ᱡᱚᱦᱟᱨ ᱜᱮ ᱜᱟᱛᱮ ᱠᱚ, ᱥᱟᱱᱛᱷᱟᱞᱤ ᱥᱤᱱᱮᱢᱟ ᱨᱮᱱ ᱯᱷᱮᱱᱥ ᱞᱟᱹᱜᱤᱫ ᱛᱮ ᱢᱤᱫᱴᱮᱡ ᱚᱱᱠᱟᱱᱟᱜ ᱠᱷᱚᱵᱚᱨ, ᱡᱟᱦᱟᱸ ᱨᱮᱱᱟᱜ ᱤᱱᱛᱮᱡᱟᱨ ᱫᱚ ᱟᱹᱰᱤ ᱥᱚᱢᱚᱭ ᱠᱷᱚᱱ ᱦᱩᱭᱩᱜ ᱠᱟᱱᱟ, ᱡᱟᱦᱟᱸ ᱨᱮᱱᱟᱜ ᱧᱩᱛᱩᱢ ᱫᱚ ᱠᱟᱱᱟ ᱟᱨᱡᱩᱱ 2᱾ ᱢᱤᱫ ᱛᱚᱨᱚᱯ ᱱᱚᱣᱟ ᱯᱷᱤᱞᱢ ᱨᱮᱱᱟᱜ ᱚᱯᱷᱤᱥᱤᱭᱟᱞ ᱴᱤᱡᱟᱨ ᱦᱮᱡ ᱪᱩᱠᱟᱹᱣ ᱠᱟᱱᱟ, ᱫᱩᱥᱨᱤ ᱛᱚᱨᱚᱯ ᱡᱟᱦᱟᱸ ᱫᱚᱨᱥᱚᱠ ᱢᱮᱱᱟᱜ ᱠᱚ ᱩᱱᱠᱩ ᱞᱟᱜᱟᱛᱟᱨ ᱟᱭᱢᱟ ᱜᱟᱱ ᱥᱟᱣᱟᱞ ᱠᱚ ᱛᱤᱸᱜᱩ ᱪᱩᱠᱟᱹᱣ ᱠᱟᱜᱼᱟ᱾ ᱢᱮᱱ ᱮᱫᱟ ᱠᱚ ᱠᱤ ᱟᱠᱷᱤᱨ ᱟᱨᱡᱩᱱ 2 ᱛᱤᱥ ᱨᱤᱞᱤᱡᱚᱜᱼᱟ? ᱪᱮᱫ ᱱᱚᱣᱟ ᱯᱷᱤᱞᱢ 2026 ᱨᱮ ᱫᱚᱨᱥᱚᱠ ᱥᱟᱱᱛᱷᱟᱞᱤ ᱚᱰᱤᱭᱮᱱᱥ ᱛᱟᱞᱟᱨᱮ ᱦᱮᱡ ᱫᱟᱲᱮᱭᱟᱜᱼᱟ? ᱪᱮᱫ ᱱᱚᱣᱟ ᱨᱮᱱᱟᱜ ᱴᱨᱮᱞᱟᱨ ᱵᱚᱦᱩᱛ ᱡᱚᱞᱫᱤ ᱦᱤᱡᱩᱜ ᱨᱮᱭᱟᱜ ᱢᱮᱱᱟᱜᱼᱟ? ᱥᱮ ᱱᱚᱣᱟ ᱟᱨᱡᱩᱱ 2 ᱡᱟᱦᱟᱸ ᱯᱷᱤᱞᱢ ᱢᱮᱱᱟᱜᱼᱟ, ᱱᱚᱣᱟ ᱫᱚ ᱟᱨᱡᱩᱱ ᱠᱷᱚᱱ ᱦᱚᱸ ᱫᱟᱢᱫᱟᱨ ᱯᱷᱤᱞᱢ ᱦᱩᱭᱩᱜ ᱞᱟᱹᱜᱤᱫ? ᱫᱮᱞᱟ ᱛᱮᱦᱮᱧ ᱱᱚᱣᱟ ᱵᱷᱤᱰᱤᱭᱳ ᱨᱮ ᱡᱚᱛᱚ ᱠᱟᱛᱷᱟ ᱰᱤᱴᱮᱞ ᱛᱮᱵᱚᱱ ᱵᱟᱲᱟᱭᱟ᱾ ᱱᱤᱛ ᱦᱟᱹᱵᱤᱡ ᱛᱮ ᱡᱟᱦᱟᱸ ᱟᱨᱡᱩᱱ 2 ᱠᱷᱚᱱ ᱡᱩᱲᱟ ᱦᱩᱣᱟ ᱡᱟᱱᱠᱟᱨᱤ ᱟᱵᱚ ᱥᱟᱢᱟᱝ ᱨᱮ ᱦᱮᱡ ᱟᱠᱟᱱᱟ, ᱢᱤᱢᱤᱫ ᱜᱚᱴᱮᱡ ᱠᱟᱛᱮ ᱵᱩᱡᱷᱟᱹᱣ ᱨᱮᱱᱟᱜ ᱵᱚᱱ ᱠᱳᱥᱤᱥᱟ᱾ ᱟᱨ ᱱᱚᱣᱟ ᱵᱷᱤᱰᱤᱭᱳ ᱨᱮᱱᱟᱜ ᱢᱩᱪᱟᱹᱫ ᱨᱮ ᱢᱤᱫᱴᱮᱡ ᱚᱱᱠᱟᱱᱟᱜ ᱡᱟᱱᱠᱟᱨᱤ ᱢᱮᱱᱟᱜᱼᱟ, ᱡᱟᱦᱟᱸ ᱫᱚ ᱱᱚᱣᱟ ᱵᱷᱤᱰᱤᱭᱳ ᱟᱯᱮ ᱧᱮᱞ ᱞᱟᱹᱜᱤᱫ ᱯᱮ ᱦᱮᱡ ᱟᱠᱟᱱᱟ᱾ ᱟᱠᱷᱤᱨ ᱱᱚᱣᱟ ᱯᱷᱤᱞᱢ ᱛᱤᱥ ᱨᱤᱞᱤᱡᱚᱜᱼᱟ ᱟᱨ ᱱᱚᱣᱟ ᱤᱫᱤ ᱠᱟᱛᱮ ᱥᱟᱱᱟᱢ ᱠᱷᱚᱱ ᱢᱟᱨᱟᱝ ᱠᱚᱱᱯᱷᱤᱭᱩᱡᱚᱱ ᱪᱮᱫ ᱠᱟᱱᱟ? ᱜᱟᱛᱮ ᱠᱚ, ᱥᱟᱱᱛᱷᱟᱞᱤ ᱥᱤᱱᱮᱢᱟ ᱫᱚ ᱯᱤᱪᱷᱞᱮ ᱠᱩᱪ ᱥᱟᱞ ᱨᱮ ᱟᱹᱰᱤ ᱡᱟᱹᱥᱛᱤ ᱵᱟᱫᱞᱟᱣ ᱵᱚᱱ ᱧᱮᱞ ᱧᱟᱢ ᱠᱟᱜᱼᱟ᱾ ᱱᱤᱛᱚᱜ ᱫᱚ ᱥᱟᱱᱛᱷᱟᱞᱤ ᱯᱷᱤᱞᱢ ᱞᱟᱦᱟ ᱞᱮᱠᱟ ᱫᱚ ᱵᱟᱝ, ᱠᱩᱪ ᱟᱞᱟᱜᱽ ᱞᱮᱵᱮᱞ ᱨᱮᱱᱟᱜ ᱥᱟᱱᱛᱷᱟᱞᱤ ᱯᱷᱤᱞᱢ ᱵᱮᱱᱟᱜ ᱠᱟᱱᱟ᱾ ᱟᱨ ᱥᱟᱱᱛᱷᱟᱞᱤ ᱚᱰᱤᱭᱮᱱᱥ ᱦᱚᱸ ᱥᱤᱨᱯ ᱱᱤᱛᱚᱜ ᱫᱚ ᱜᱟᱱᱟ ᱟᱨ ᱠᱟᱹᱴᱤᱡ ᱠᱟᱹᱴᱤᱡ ᱵᱷᱤᱰᱤᱭᱳ ᱫᱚ ᱵᱟᱝ, ᱢᱟᱨᱟᱝ ᱥᱠᱮᱞ ᱨᱮ ᱠᱟᱦᱟᱱᱤ, ᱮᱠᱥᱚᱱ, ᱤᱢᱳᱥᱚᱱ ᱟᱨ ᱥᱤᱱᱮᱢᱮᱴᱤᱠ ᱯᱨᱮᱡᱮᱱᱴᱮᱥᱚᱱ ᱞᱮᱠᱟᱱᱟᱜ ᱯᱷᱤᱞᱢ ᱟᱹᱰᱤ ᱡᱟᱹᱥᱛᱤ ᱠᱚ ᱠᱩᱥᱤᱭᱟᱜ ᱠᱟᱱᱟ᱾ ᱟᱨ ᱱᱤᱛᱚᱜ ᱡᱟᱦᱟᱸ ᱤᱱᱛᱮᱡᱟᱨ ᱦᱩᱭᱩᱜ ᱠᱟᱱᱟ ᱟᱨᱡᱩᱱ 2 ᱨᱮᱱᱟᱜ, ᱛᱚ ᱱᱤᱛᱚᱜ ᱥᱟᱱᱟᱢ ᱠᱷᱚᱱ ᱢᱟᱨᱟᱝ ᱥᱟᱣᱟᱞ ᱠᱤ ᱟᱨᱡᱩᱱ 2 ᱱᱚᱣᱟ ᱵᱤᱪ ᱨᱮᱜᱮ ᱢᱤᱫᱴᱮᱡ ᱟᱹᱰᱤ ᱢᱟᱨᱟᱝ ᱚᱱᱠᱟᱱᱟᱜ ᱯᱨᱚᱡᱮᱠᱴ ᱦᱮᱡ ᱮᱱᱟ, ᱡᱟᱦᱟᱸ ᱫᱚ ᱥᱟᱱᱛᱷᱟᱞᱤ ᱚᱰᱤᱭᱮᱱᱥ ᱟᱜ ᱮᱴᱮᱱᱥᱚᱱ ᱟᱨ ᱟᱯᱱᱮ ᱛᱚᱨᱚᱯ ᱮ ᱠᱷᱤᱪᱟᱹᱣ ᱠᱮᱫ ᱛᱟᱠᱚᱣᱟ᱾ ᱟᱨ ᱱᱚᱣᱟ ᱯᱷᱤᱞᱢ ᱨᱮᱱᱟᱜ ᱚᱯᱷᱤᱥᱤᱭᱟᱞ ᱴᱤᱡᱟᱨ ᱫᱚ ᱥᱤᱯᱨᱟ ᱯᱷᱤᱞᱢ ᱮᱱᱴᱟᱨᱴᱮᱱᱢᱮᱱᱴ ᱭᱩᱴᱩᱵᱽ ᱪᱮᱱᱮᱞ ᱨᱮ 2025 ᱱᱚᱵᱷᱮᱢᱵᱚᱨ ᱢᱟᱹᱦᱱᱟᱹ ᱨᱮ ᱨᱤᱞᱤᱡᱽ ᱞᱮᱱᱟ᱾ ᱟᱨ ᱱᱚᱣᱟ ᱨᱮᱱᱟᱜ ᱴᱤᱡᱟᱨ ᱦᱮᱡ ᱛᱟᱭᱱᱚᱢ ᱡᱟᱦᱟᱸ ᱥᱟᱱᱛᱷᱟᱞᱤ ᱚᱰᱤᱭᱮᱱᱥ ᱟᱨ ᱜᱮ ᱡᱟᱹᱥᱛᱤ ᱠᱚ ᱦᱟᱲᱵᱟᱲᱟᱜ ᱠᱟᱱᱟ ᱟᱨ ᱱᱚᱣᱟ ᱟᱹᱰᱤ ᱡᱟᱹᱥᱛᱤ ᱮᱠᱥᱟᱭᱤᱴᱢᱮᱱᱴ ᱵᱟᱲᱦᱟᱣ ᱪᱩᱠᱟᱹᱣ ᱠᱟᱱ ᱛᱟᱠᱚᱣᱟ ᱠᱤ ᱱᱚᱣᱟ ᱥᱟᱱᱛᱷᱟᱞᱤ ᱯᱷᱤᱞᱢ ᱨᱮᱱᱟᱜ ᱯᱷᱩᱞ ᱯᱷᱤᱞᱢ ᱛᱤᱥ ᱦᱤᱡᱩᱜᱼᱟ, ᱪᱮᱫ ᱱᱚᱣᱟ ᱫᱚ ᱟᱞᱮ ᱚᱠᱟ ᱨᱮᱞᱮ ᱧᱮᱞ ᱧᱟᱢ ᱫᱟᱲᱮᱭᱟᱜᱼᱟ, ᱠᱳᱭ ᱥᱤᱱᱮᱢᱟ ᱦᱚᱞ ᱥᱮ ᱢᱳᱵᱟᱭᱤᱞ ᱨᱮ ᱥᱮ ᱠᱳᱭ ᱚᱱᱞᱟᱭᱤᱱ ᱯᱞᱮᱴᱯᱷᱚᱨᱢ ᱨᱮ᱾ ᱱᱚᱣᱟ ᱯᱷᱤᱞᱢ ᱨᱮᱱᱟᱜ ᱡᱟᱦᱟᱸ ᱴᱤᱡᱟᱨ ᱰᱤᱥᱠᱨᱤᱯᱥᱚᱱ ᱠᱮ ᱚᱱᱩᱥᱟᱨ ᱨᱟᱡᱽ ᱫᱟᱫᱟ ᱢᱮᱱᱟᱭᱟ ᱱᱚᱣᱟ ᱯᱷᱤᱞᱢ ᱨᱮᱫᱚ᱾ ᱟᱨ ᱱᱚᱣᱟ ᱨᱮ ᱯᱤᱭᱩᱥ ᱟᱨᱭᱟ ᱢᱮᱱᱛᱮ ᱡᱟᱦᱟᱸ ᱫᱚᱵᱚᱱ ᱵᱟᱲᱟᱭᱟ, ᱢᱟᱥᱩᱢ ᱥᱤᱝ ᱢᱮᱱᱟᱭᱟ, ᱡᱟᱦᱟᱸ ᱫᱚ ᱮᱞᱵᱟᱢ ᱠᱩᱭᱤᱱ ᱢᱮᱱᱛᱮ ᱵᱚᱱ ᱵᱟᱲᱟᱭᱟ, ᱥᱚᱪᱤᱱᱫᱨᱚ ᱦᱮᱢᱵᱨᱚᱢ ᱟᱨ ᱟᱱᱢᱳᱞ ᱡᱤ ᱞᱮᱠᱟᱱ ᱠᱟᱞᱟᱠᱟᱨ ᱱᱚᱣᱟ ᱯᱷᱤᱞᱢ ᱨᱮᱫᱚ ᱟᱵᱚ ᱵᱚᱱ ᱧᱮᱞ ᱧᱟᱢ ᱠᱚᱣᱟ᱾ ᱱᱚᱣᱟ ᱯᱷᱤᱞᱢ ᱨᱮ ᱯᱨᱚᱰᱭᱩᱥᱟᱨ ᱠᱮ ᱨᱩᱯ ᱨᱮ ᱠᱩᱱᱫᱚᱱ ᱠᱩᱢᱟᱨ ᱭᱟᱫᱚᱵ ᱢᱮᱱᱟᱭᱟ, ᱨᱟᱭᱴᱟᱨ ᱟᱨ ᱥᱠᱨᱤᱱ ᱯᱞᱮ ᱨᱮ ᱡᱟᱦᱟᱸᱭ ᱠᱟᱹᱢᱤ ᱟᱠᱟᱫ ᱩᱱᱤ ᱫᱚ ᱦᱩᱭᱩᱜ ᱠᱟᱱᱟ ᱮ ᱵᱤ ᱢᱳᱦᱚᱱ᱾ ᱱᱚᱣᱟ ᱯᱷᱤᱞᱢ ᱨᱮᱱ ᱡᱟᱦᱟᱸᱭ ᱰᱟᱭᱨᱮᱠᱴᱚᱨ ᱠᱟᱱᱟᱭ ᱩᱱᱤ ᱫᱚ ᱨᱟᱢᱮᱥ ᱵᱳᱜᱟᱰᱤ ᱠᱟᱱᱟᱭ ᱟᱨ ᱱᱩᱭ ᱫᱚ ᱢᱤᱫᱴᱮᱱ ᱱᱮᱯᱟᱞ ᱨᱮᱱ ᱟᱹᱰᱤ ᱜᱮ ᱡᱟᱱᱮ ᱢᱟᱱᱮ ᱰᱟᱭᱨᱮᱠᱴᱚᱨ ᱠᱟᱱᱟᱭ᱾ ᱜᱟᱛᱮ ᱠᱚ, ᱰᱟᱭᱞᱚᱜᱥ ᱠᱷᱚᱱ ᱤᱫᱤ ᱠᱟᱛᱮ ᱮᱠᱥᱚᱱ, VFX, music ᱟᱨ ᱱᱚᱣᱟ ᱯᱷᱤᱞᱢ ᱨᱮᱱᱟᱜ ᱡᱟᱦᱟᱸ ᱟᱹᱰᱤ ᱢᱟᱨᱟᱝ ᱴᱤᱢ ᱠᱚ ᱠᱟᱹᱢᱤ ᱟᱠᱟᱫᱟ᱾ ᱱᱚᱣᱟ ᱯᱷᱤᱞᱢ ᱨᱮ ᱢᱤᱫᱴᱮᱱ ᱵᱟᱛ ᱫᱚ ᱠᱞᱤᱭᱟᱨ ᱜᱮᱭᱟ, ᱱᱚᱣᱟ ᱫᱚ ᱢᱤᱫᱴᱮᱱ ᱥᱟᱢᱟᱭᱟᱱ ᱱᱚᱨᱢᱟᱞ ᱥᱟᱱᱛᱟᱞᱤ ᱯᱷᱤᱞᱢ ᱫᱚ ᱵᱟᱝ ᱦᱩᱭᱩᱜᱼᱟ᱾ ᱱᱚᱣᱟ ᱫᱚ ᱢᱤᱫᱴᱮᱱ ᱟᱹᱰᱤ ᱢᱟᱨᱟᱝ ᱥᱤᱱᱮᱢᱮᱴᱤᱠ ᱯᱨᱚᱡᱮᱠᱴ ᱨᱮᱱᱟᱜ ᱠᱚ ᱛᱮᱭᱟᱨ ᱠᱟᱜᱼᱟ, ᱡᱟᱦᱟᱸ ᱫᱚ ᱥᱟᱱᱛᱟᱞᱤ ᱚᱰᱤᱭᱮᱱᱥ ᱠᱮ ᱛᱟᱞᱟᱨᱮ ᱵᱚᱦᱚᱛ ᱡᱚᱞᱫ ᱠᱚ ᱟᱹᱜᱩᱭᱟ᱾ ᱥᱟᱱᱟᱢ ᱠᱷᱚᱱ ᱤᱱᱴᱟᱨᱮᱥᱴᱤᱝ ᱦᱤᱥᱥᱟ ᱫᱚ ᱱᱚᱣᱟ ᱯᱷᱤᱞᱢ ᱨᱮᱱᱟᱜ ᱠᱟᱱᱟ ᱠᱤ ᱟᱨᱡᱩᱱ 2 ᱫᱚ ᱥᱤᱨᱯ ᱠᱟᱦᱟᱱᱤ ᱫᱚ ᱵᱟᱝ, ᱱᱚᱣᱟ ᱨᱮᱭᱟᱜ ᱡᱟᱦᱟᱸ ᱚᱯᱷᱤᱥᱤᱭᱟᱞ ᱴᱤᱡᱟᱨ ᱨᱮᱱᱟᱜ ᱰᱤᱥᱠᱨᱤᱯᱥᱚᱱ ᱨᱮ ᱢᱤᱫᱴᱮᱡ ᱚᱱᱠᱟᱱᱟᱜ ᱪᱤᱡᱽ ᱮ ᱞᱟᱹᱭ ᱟᱵᱚᱱ ᱠᱟᱱᱟ, ᱡᱟᱦᱟᱸ ᱫᱚ ᱮᱠᱥᱚᱱ ᱰᱨᱟᱢᱟ ᱨᱮᱱᱟᱜ ᱦᱤᱥᱥᱟ ᱠᱚ ᱞᱟᱹᱭ ᱠᱟᱫᱟ᱾ ᱟᱨ ᱱᱚᱣᱟ ᱨᱮ ᱡᱟᱦᱟᱸ ᱢᱮᱠᱟᱨᱥ ᱢᱮᱱᱟᱜ ᱠᱚ, ᱩᱱᱠᱩ ᱠᱚ ᱢᱮᱱ ᱮᱫᱟ ᱟᱨᱡᱩᱱ ᱥᱤᱱᱮᱢᱮᱴᱤᱠ ᱭᱩᱱᱤᱵᱷᱟᱨᱥ ᱭᱟᱱᱤ ACU ᱠᱷᱚᱱ ᱡᱩᱲᱟ ᱦᱩᱣᱟ ᱢᱮᱱᱟᱜᱼᱟ᱾ ᱱᱚᱣᱟ ᱭᱩᱱᱤᱵᱷᱟᱨᱥ ᱨᱮ ᱟᱨᱡᱩᱱ ᱫᱚ ᱢᱤᱫᱴᱮᱡ ᱚᱱᱠᱟᱱᱟᱜ ᱠᱮᱨᱮᱠᱴᱟᱨ ᱠᱮ ᱨᱩᱯ ᱨᱮᱵᱚᱱ ᱧᱮᱞᱮᱭᱟ, ᱡᱟᱦᱟᱸ ᱫᱚ ᱟᱹᱰᱤ ᱢᱩᱥᱠᱤᱞ ᱯᱚᱨᱤᱥᱛᱷᱤᱛᱤ, ᱥᱚᱝᱜᱷᱚᱨᱥ ᱟᱨ ᱵᱚᱱ ᱢᱮᱱ ᱫᱟᱲᱮᱭᱟᱜᱼᱟ ᱩᱫᱽᱫᱮᱥ ᱛᱟᱠ ᱮ ᱯᱚᱦᱚᱸᱪᱟᱜ ᱠᱟᱱᱟ ᱟᱹᱰᱤ ᱢᱩᱥᱠᱤᱞ ᱟᱨ ᱥᱚᱝᱜᱷᱚᱨᱥ ᱠᱮ ᱵᱟᱫ᱾ ᱞᱮᱠᱤᱱ ᱟᱨᱡᱩᱱ 2 ᱨᱮᱱᱟᱜ ᱡᱟᱦᱟᱸ ᱠᱟᱦᱟᱱᱤ ᱨᱮᱱᱟᱜ ᱡᱟᱦᱟᱸ ᱥᱠᱮᱞ ᱢᱮᱱᱟᱜᱼᱟ, ᱜᱟᱛᱮ ᱠᱚ, ᱱᱚᱣᱟ ᱫᱚ ᱟᱹᱰᱤ ᱢᱟᱨᱟᱝ ᱠᱚ ᱞᱟᱹᱭ ᱮᱫᱟ᱾ ᱱᱚᱣᱟ ᱡᱟᱦᱟᱸ ᱯᱷᱤᱞᱢ ᱢᱮᱱᱟᱜᱼᱟ, ᱱᱚᱣᱟ ᱯᱷᱤᱞᱢ ᱨᱮᱫᱚ ᱢᱤᱫᱴᱮᱡ ᱯᱟᱣᱟᱨᱯᱷᱩᱞ ᱠᱮᱨᱮᱠᱴᱟᱨ ᱠᱮ ᱨᱩᱯ ᱨᱮ ᱟᱵᱚ ᱨᱟᱡᱽ ᱫᱟᱫᱟ ᱫᱚᱵᱚᱱ ᱧᱮᱞ ᱧᱟᱢᱮᱭᱟ᱾ ᱱᱚᱣᱟ ᱨᱮ ᱠᱤᱥᱢᱚᱛ ᱯᱟᱦᱟᱱ ᱡᱟᱦᱟᱸᱭ ᱢᱮᱱᱟᱭᱟ, ᱩᱱᱤ ᱫᱚ ᱟᱹᱰᱤ ᱢᱟᱨᱟᱝ ᱮᱱᱴᱟᱜᱚᱱᱤᱥᱴ ᱠᱚ ᱞᱟᱹᱭᱮ ᱠᱟᱱᱟ᱾ ᱟᱨ ᱱᱚᱣᱟ ᱠᱮ ᱟᱞᱟᱣᱟ ᱡᱟᱦᱟᱸ ᱵᱤᱠᱨᱚᱢ ᱧᱩᱛᱩᱢᱟᱱ ᱠᱮᱨᱮᱠᱴᱟᱨ, ᱱᱩᱭ ᱦᱚᱸ ᱟᱹᱰᱤ ᱢᱟᱨᱟᱝ ᱯᱟᱣᱟᱨᱯᱷᱩᱞ ᱟᱨ ᱢᱚᱦᱚᱛᱛᱚᱯᱩᱨᱱ ᱵᱷᱩᱢᱤᱠᱟᱭ ᱱᱤᱵᱷᱟᱹᱣ ᱮᱫᱟ᱾ ᱟᱨ ᱟᱨᱡᱩᱱ ᱟᱨ ᱠᱟᱣᱭᱟ ᱡᱟᱦᱟᱸ ᱨᱤᱞᱮᱥᱚᱱᱥᱤᱯ ᱢᱮᱱᱟᱜ ᱛᱟᱹᱠᱤᱱᱟ, ᱱᱚᱣᱟ ᱠᱷᱚᱱ ᱜᱮ ᱞᱟᱦᱟ ᱵᱟᱲᱟᱜ ᱠᱟᱱ ᱛᱟᱹᱠᱤᱱᱟ᱾ ᱜᱟᱛᱮ ᱠᱚ, ᱱᱚᱣᱟ ᱡᱟᱦᱟᱸ ᱯᱷᱤᱞᱢ ᱢᱮᱱᱟᱜᱼᱟ, ᱱᱚᱣᱟ ᱧᱮᱞ ᱨᱮᱱᱟᱜ ᱮᱠᱥᱟᱭᱴᱤᱝ ᱫᱚ ᱟᱨ ᱜᱮ ᱵᱟᱲᱦᱟᱣ ᱤᱫᱤᱜ ᱠᱟᱱᱟ᱾ ᱭᱟᱱᱤ ᱵᱚᱱ ᱢᱮᱱ ᱫᱟᱲᱮᱭᱟᱜᱼᱟ, ᱱᱚᱣᱟ ᱯᱷᱤᱞᱢ ᱫᱚ ᱥᱤᱨᱯ ᱮᱠᱥᱚᱱ ᱫᱚ ᱵᱟᱝ, ᱤᱢᱳᱥᱚᱱ, ᱠᱚᱱᱯᱷᱞᱤᱠᱴ, ᱨᱤᱞᱮᱥᱚᱱ ᱟᱨ ᱵᱚᱱ ᱢᱮᱱ ᱫᱟᱲᱮᱭᱟᱜᱼᱟ ᱵᱷᱤᱞᱮᱱᱟᱜ ᱡᱟᱦᱟᱸ ᱛᱟᱠᱚᱛ ᱢᱮᱱᱟᱜᱼᱟ, ᱱᱚᱣᱟ ᱠᱚ ᱪᱤᱡᱽ ᱟᱹᱰᱤ ᱜᱮ ᱵᱷᱟᱭᱟᱱᱚᱠ ᱛᱟᱹᱨᱤᱠᱟ ᱛᱮᱠᱚ ᱩᱫᱩᱜ ᱟᱠᱟᱫᱟ᱾ ᱞᱮᱠᱤᱱ ᱜᱟᱛᱮ ᱠᱚ, ᱱᱚᱣᱟ ᱡᱟᱦᱟᱸ ᱯᱷᱤᱞᱢ ᱢᱮᱱᱟᱜᱼᱟ, ᱱᱚᱣᱟ ᱯᱷᱤᱞᱢ ᱨᱮᱦᱚᱸ ᱨᱟᱡᱽ ᱫᱟᱫᱟ ᱟᱹᱰᱤ ᱜᱮ ᱟᱞᱟᱜᱽ ᱞᱮᱵᱮᱞ ᱨᱮᱵᱚᱱ ᱧᱮᱞ ᱧᱟᱢᱮᱭᱟ᱾ ᱞᱮᱠᱤᱱ ᱥᱟᱱᱟᱢ ᱠᱷᱚᱱ ᱢᱟᱨᱟᱝ ᱵᱟᱛ ᱫᱚ ᱠᱟᱱᱟ ᱠᱤ ᱟᱨᱡᱩᱱ 2 ᱥᱟᱱᱟᱢ ᱠᱷᱚᱱ ᱡᱟᱫᱟ ᱮᱠᱥᱟᱭᱴᱢᱮᱱᱴ ᱫᱚ ᱱᱚᱣᱟ ᱠᱷᱟᱹᱛᱤᱨ ᱛᱮ ᱦᱤᱡᱩᱜ ᱠᱟᱱᱟ, ᱪᱮᱫᱟᱜ ᱥᱮ ᱱᱚᱣᱟ ᱨᱮᱱᱟᱜ ᱚᱯᱷᱤᱥᱤᱭᱟᱞ ᱴᱤᱡᱟᱨ 24 ᱱᱚᱵᱷᱮᱢᱵᱚᱨ 2025 ᱥᱤᱯᱨᱟ ᱯᱷᱤᱞᱢ ᱮᱱᱴᱟᱨᱴᱮᱱᱢᱮᱱᱴ ᱚᱯᱷᱤᱥᱤᱭᱟᱞ ᱭᱩᱴᱩᱵᱽ ᱪᱮᱱᱮᱞ ᱨᱮ ᱟᱨᱡᱩᱱ 2 ᱨᱮᱱᱟᱜ ᱚᱯᱷᱤᱥᱤᱭᱟᱞ ᱴᱨᱮᱞᱟᱨ ᱠᱚ ᱡᱟᱹᱨᱤ ᱞᱮᱫᱟ᱾ ᱟᱨ ᱡᱮᱭᱥᱮ ᱜᱮ ᱟᱵᱚᱣᱟᱜ ᱥᱚᱦᱨᱟᱭ ᱛᱤᱭᱟᱹᱜ ᱮᱱᱟ, ᱥᱚᱦᱨᱟᱭ ᱨᱮᱦᱚᱸ ᱱᱚᱣᱟ ᱢᱤᱫᱴᱮᱡ ᱥᱚᱦᱨᱟᱭ ᱥᱮᱨᱮᱧ ᱟᱨᱡᱩᱱ 2 ᱯᱷᱤᱞᱢ ᱨᱮᱱᱟᱜ ᱢᱟᱥᱩᱢ ᱥᱤᱝ ᱟᱨ ᱡᱟᱦᱟᱸ ᱫᱚ ᱨᱟᱡᱽ ᱫᱟᱫᱟ ᱟᱵᱚ ᱵᱚᱱ ᱧᱮᱞ ᱞᱮᱫ ᱠᱤᱱᱟ ᱢᱤᱫᱴᱮᱡ ᱥᱚᱦᱨᱟᱭ ᱥᱮᱨᱮᱧ ᱥᱟᱶᱛᱮ᱾ ᱫᱟᱨᱥᱚᱠᱟᱜ ᱠᱩᱨᱤᱭᱳᱥᱤᱴᱤ ᱵᱟᱹᱭ ᱵᱟᱹᱭ ᱛᱮ ᱵᱟᱲᱦᱟᱣ ᱤᱫᱤᱜ ᱠᱟᱱᱟ᱾ ᱟᱨ ᱥᱟᱱᱟᱢ ᱠᱷᱚᱱ ᱠᱷᱟᱥ ᱵᱟᱛ ᱫᱚ ᱱᱚᱣᱟ ᱠᱟᱱᱟ ᱠᱤ ᱱᱚᱣᱟ ᱨᱮᱱᱟᱜ ᱮᱱᱟᱣᱩᱱᱥᱢᱮᱱᱴ ᱵᱟᱝ ᱦᱩᱭ ᱠᱟᱱ ᱛᱟᱦᱮᱱᱟ᱾ ᱢᱮᱠᱟᱨᱥ ᱡᱟᱦᱟᱸ ᱢᱮᱱᱟᱜ ᱠᱚᱣᱟ, ᱯᱷᱤᱞᱢ ᱨᱮᱱ ᱡᱟᱦᱟᱸ ᱠᱟᱥᱴ, ᱰᱟᱭᱨᱮᱠᱴᱚᱨ, ᱯᱨᱚᱰᱭᱩᱥᱟᱨ ᱟᱨ ᱡᱟᱦᱟᱸ ᱴᱮᱠᱱᱤᱠᱟᱞ ᱴᱤᱢ ᱢᱮᱱᱟᱜ ᱠᱚᱣᱟ, ᱜᱟᱛᱮ ᱠᱚ, ᱟᱹᱰᱤ ᱜᱮ ᱱᱮᱠᱥᱴ ᱞᱮᱵᱮᱞ ᱨᱮᱱ ᱢᱮᱱᱟᱜ ᱠᱚᱣᱟ᱾ ᱱᱚᱣᱟ ᱛᱮ ᱯᱟᱛᱟ ᱪᱟᱞᱟᱜ ᱠᱟᱱᱟ ᱠᱤ ᱱᱚᱣᱟ ᱡᱟᱦᱟᱸ ᱯᱨᱚᱡᱮᱠᱴ ᱢᱮᱱᱟᱜᱼᱟ, ᱱᱚᱣᱟ ᱫᱚ ᱟᱹᱰᱤ ᱢᱟᱨᱟᱝ ᱞᱮᱵᱮᱞ ᱨᱮ ᱛᱮᱭᱟᱨ ᱦᱩᱭ ᱟᱠᱟᱱᱟ᱾ ᱟᱵ ᱥᱟᱣᱟᱞ ᱫᱚ ᱱᱚᱣᱟ ᱦᱤᱡᱩᱜ ᱠᱟᱱᱟ, ᱴᱨᱮᱞᱟᱨ ᱛᱤᱥ ᱦᱤᱡᱩᱜᱼᱟ? ᱟᱨ ᱰᱤᱥᱮᱢᱵᱚᱨ 2025 ᱨᱮ ᱟᱨᱡᱩᱱ 2 ᱨᱮᱱᱟᱜ ᱴᱨᱮᱞᱟᱨ ᱠᱷᱚᱱ ᱡᱩᱲᱟᱹᱣ ᱟᱠᱟᱱ ᱥᱳᱥᱟᱞ ᱢᱤᱰᱤᱭᱟ ᱨᱮ ᱯᱳᱥᱴ ᱥᱟᱢᱱᱮ ᱦᱮᱡ ᱞᱮᱱᱟ᱾ ᱟᱨ ᱱᱚᱣᱟ ᱯᱳᱥᱴ ᱤᱱᱥᱴᱟᱜᱨᱟᱢ ᱯᱳᱥᱴ ᱵᱚᱱ ᱢᱮᱱ ᱫᱟᱲᱮᱭᱟᱜᱼᱟ, ᱥᱮ ᱵᱚᱱ ᱢᱮᱱ ᱫᱟᱲᱮᱭᱟᱜᱼᱟ ᱠᱤ 22 ᱰᱤᱥᱮᱢᱵᱚᱨ ᱦᱤᱞᱳᱜ ᱴᱨᱮᱞᱟᱨ ᱞᱚᱧᱪ ᱮᱱᱟ᱾ ᱟᱨ ᱴᱨᱮᱞᱟᱨ ᱞᱚᱧᱪ ᱛᱟᱭᱱᱚᱢ ᱱᱚᱣᱟ ᱨᱮᱱᱟᱜ ᱥᱚᱝᱠᱮᱛ ᱧᱟᱢᱚᱜ ᱠᱟᱱᱟ ᱠᱤ ᱱᱚᱣᱟ ᱡᱟᱦᱟᱸ ᱢᱮᱠᱟᱨᱥ ᱟᱵᱚ ᱥᱟᱱᱛᱷᱟᱞᱤ ᱚᱰᱤᱭᱮᱱᱥ ᱵᱟᱹᱭ ᱵᱟᱹᱭ ᱛᱮ ᱱᱚᱣᱟ ᱯᱷᱤᱞᱢ ᱟᱵᱚ ᱛᱟᱞᱟ ᱨᱮᱠᱚ ᱤᱱᱴᱨᱳᱰᱤᱭᱩᱥ ᱫᱟ᱾ ᱯᱮᱦᱞᱮ ᱫᱚ ᱴᱤᱡᱟᱨ ᱦᱮᱡ ᱮᱱᱟ, ᱩᱥᱠᱮ ᱵᱟᱫ ᱴᱨᱮᱞᱟᱨ, ᱯᱷᱤᱨ ᱩᱥᱠᱮ ᱵᱟᱫ ᱦᱮᱡ ᱮᱱᱟ ᱢᱤᱫᱴᱮᱡ ᱥᱚᱦᱨᱟᱭ ᱥᱮᱨᱮᱧ, ᱡᱟᱦᱟᱸ ᱫᱚ ᱱᱚᱣᱟ ᱯᱷᱤᱞᱢ ᱢᱤᱫᱴᱮᱡ ᱟᱞᱟᱜᱽ ᱜᱮ ᱢᱚᱦᱚᱞᱮ ᱵᱮᱱᱟᱣ ᱪᱩᱠᱟᱹᱣ ᱠᱟᱜᱼᱟ᱾ ᱞᱮᱠᱤᱱ ᱜᱟᱛᱮ ᱠᱚ, ᱟᱹᱰᱤ ᱡᱟᱹᱨᱩᱨᱤ ᱵᱟᱛ, ᱤᱱᱴᱟᱨᱱᱮᱴ ᱟᱨᱡᱩᱱ 2 ᱧᱩᱛᱩᱢ ᱛᱮ ᱟᱞᱟᱜᱽ ᱟᱞᱟᱜᱽ ᱵᱷᱤᱰᱤᱭᱳ ᱱᱤᱛᱚᱜ ᱟᱭᱢᱟ ᱜᱟᱱ ᱢᱮᱱᱟᱜᱼᱟ, ᱟᱭᱢᱟ ᱜᱟᱱ ᱯᱳᱥᱴ ᱢᱮᱱᱟᱜᱼᱟ᱾ ᱚᱱᱟᱛᱮ ᱡᱟᱦᱟᱸ ᱛᱤᱱᱟᱹᱜ ᱜᱮ ᱯᱳᱥᱴ ᱢᱮᱱᱟᱜᱼᱟ, ᱚᱱᱟ ᱥᱟᱹᱦᱤ ᱢᱟᱱᱟᱣ, ᱚᱱᱟ ᱨᱮᱱᱟᱜ ᱚᱯᱷᱤᱥᱤᱭᱟᱞ ᱨᱤᱞᱤᱡᱽ ᱰᱮᱴ ᱥᱟᱹᱦᱤ ᱢᱟᱱᱟᱣ, ᱱᱚᱣᱟ ᱫᱚ ᱟᱵᱚᱣᱟᱜ ᱢᱤᱫᱴᱮᱡ ᱵᱷᱩᱞ ᱦᱩᱭ ᱫᱟᱲᱮᱭᱟᱜᱼᱟ᱾ ᱟᱨᱡᱩᱱ 2 ᱟᱹᱠᱷᱤᱨ ᱨᱤᱞᱤᱡᱚᱜᱼᱟ ᱛᱤᱥᱚᱜ? ᱜᱟᱛᱮ ᱠᱚ, ᱱᱚᱣᱟ ᱜᱮᱛᱚ ᱥᱟᱣᱟᱞ ᱠᱟᱱᱟ, ᱥᱟᱱᱟᱢ ᱦᱚᱲ ᱱᱚᱣᱟ ᱜᱮᱛᱚ ᱯᱮ ᱢᱮᱱᱫᱟ᱾ ᱞᱮᱠᱤᱱ ᱛᱷᱚᱲᱟ ᱥᱟᱵᱫᱷᱟᱱ ᱛᱟᱦᱮᱱ ᱦᱩᱭᱩᱜᱼᱟ, ᱪᱮᱫᱟᱜ ᱥᱮ ᱥᱳᱥᱟᱞ ᱢᱤᱰᱤᱭᱟ ᱨᱮ ᱟᱭᱢᱟ ᱜᱟᱱ ᱯᱳᱥᱴ, ᱵᱷᱤᱰᱤᱭᱳ ᱟᱞᱟᱜᱽ ᱟᱞᱟᱜᱽ ᱰᱮᱴ ᱠᱚ ᱩᱫᱩᱜ ᱮᱫᱟ, ᱟᱞᱟᱜᱽ ᱟᱞᱟᱜᱽ ᱰᱮᱴ ᱠᱚ ᱞᱟᱹᱭ ᱮᱫᱟ, ᱟᱨ ᱚᱱᱟ ᱠᱷᱚᱱ ᱰᱮᱴ ᱠᱷᱚᱱ ᱟᱵᱚ ᱵᱟᱧᱪᱟᱣ ᱠᱟᱛᱮ ᱵᱚᱱ ᱛᱟᱦᱮᱱᱟ᱾ ᱡᱟᱵ ᱛᱟᱠ ᱨᱟᱡᱽ ᱫᱟᱫᱟ ᱟᱜᱟᱨ ᱯᱷᱮᱥᱵᱩᱠ ᱨᱮ ᱩᱱᱤ ᱯᱮ ᱯᱷᱚᱞᱳ ᱠᱟᱫᱮᱭᱟ, ᱢᱮᱱᱠᱷᱟᱱ day to day, time to time ᱩᱱᱤ ᱦᱟᱢᱮᱥᱟ ᱢᱚᱛᱞᱚᱵ ᱟᱯᱰᱮᱴ ᱮ ᱟᱹᱜᱩᱭ ᱛᱟᱦᱮᱱᱟ, ᱡᱮᱞᱮᱠᱟ ᱱᱚᱣᱟ ᱯᱷᱤᱞᱢ ᱠᱷᱚᱱ ᱵᱟᱱᱟᱜ ᱠᱷᱚᱱ ᱞᱟᱹᱭ ᱠᱟᱛᱮ, ᱥᱩᱴᱤᱝ ᱠᱷᱚᱱ ᱞᱟᱹᱭ ᱠᱟᱛᱮ, ᱱᱚᱣᱟ ᱠᱷᱚᱱ ᱴᱨᱮᱞᱟᱨ ᱠᱷᱚᱱ ᱞᱟᱹᱭ ᱠᱟᱛᱮ, ᱡᱚᱛᱚ ᱪᱤᱡᱽ ᱟᱵᱚᱭ ᱞᱟᱹᱭ ᱠᱟᱜ ᱵᱚᱱᱟ᱾ ᱟᱨ ᱥᱤᱯᱨᱟ ᱯᱷᱤᱞᱢ ᱡᱟᱦᱟᱸ ᱮᱱᱴᱟᱨᱴᱮᱱᱢᱮᱱᱴ ᱤᱭᱩᱴᱩᱵᱽ ᱪᱮᱱᱮᱞ ᱢᱮᱱᱟᱜᱼᱟ, ᱚᱱᱟ ᱨᱮᱜᱮ ᱟᱵᱚ ᱚᱯᱷᱤᱥᱤᱭᱟᱞ ᱡᱟᱱᱠᱟᱨᱤ ᱫᱚᱵᱚᱱ ᱧᱟᱢ ᱫᱟᱲᱮᱭᱟᱜᱼᱟ᱾ ᱜᱟᱛᱮ ᱠᱚ, ᱚᱯᱷᱤᱥᱤᱭᱟᱞ ᱴᱨᱮᱞᱟᱨ ᱤᱱᱯᱷᱚᱨᱢᱮᱥᱚᱱ 2026 ᱡᱟᱦᱟᱸ ᱟᱵᱚ ᱵᱚᱱ ᱧᱮᱞ ᱧᱟᱢ ᱮᱫᱟ, ᱞᱮᱠᱤᱱ ᱠᱳᱭ ᱵᱷᱤ ᱱᱚᱝᱠᱟ ᱥᱯᱚᱥᱴ ᱜᱷᱳᱥᱱᱟ ᱫᱚ ᱵᱟᱝ ᱧᱟᱢ ᱠᱟᱱᱟ ᱠᱤ ᱱᱚᱣᱟ ᱯᱷᱤᱞᱢ ᱛᱤᱥ ᱨᱤᱞᱤᱡᱚᱜᱼᱟ, ᱯᱷᱟᱭᱱᱟᱞ ᱨᱤᱞᱤᱡᱽ ᱰᱮᱴ ᱛᱤᱥ ᱠᱟᱱᱟ, ᱱᱚᱣᱟ ᱵᱟᱨᱮ ᱛᱮᱫᱚ ᱱᱚᱝᱠᱟ ᱯᱟᱛᱟ ᱵᱟᱝ ᱪᱟᱞᱟᱣ ᱠᱟᱱᱟ᱾ ᱟᱜᱟᱨ ᱟᱯᱮ ᱱᱚᱣᱟ ᱯᱟᱛᱟ ᱥᱟᱱᱟᱭᱮᱫ ᱯᱮᱭᱟ, ᱛᱚ ᱥᱟᱱᱟᱢ ᱠᱷᱚᱱ ᱞᱟᱦᱟᱨᱮ ᱥᱴᱮ ᱴᱤᱭᱩᱱ ᱛᱟᱦᱮᱱ ᱦᱩᱭᱩᱜ ᱛᱟᱵᱚᱱᱟ᱾ ᱟᱨ ᱚᱱᱟ ᱫᱚ ᱦᱩᱭᱩᱜ ᱠᱟᱱᱟ ᱥᱤᱯᱨᱟ ᱯᱷᱤᱞᱢ ᱡᱟᱦᱟᱸ ᱭᱩᱴᱩᱵᱽ ᱪᱮᱱᱮᱞ ᱢᱮᱱᱟᱜᱼᱟ, ᱭᱟ ᱨᱟᱡᱽ ᱫᱟᱫᱟᱣᱟᱜ ᱡᱟᱦᱟᱸ ᱯᱷᱮᱥᱵᱩᱠ ᱯᱨᱚᱯᱷᱟᱭᱤᱞ ᱢᱮᱱᱟᱜᱼᱟ, ᱱᱚᱣᱟ ᱠᱚᱨᱮ ᱜᱮ᱾ ᱞᱮᱠᱤᱱ ᱜᱟᱛᱮ ᱠᱚ, ᱱᱚᱣᱟ ᱡᱟᱵ ᱚᱯᱷᱤᱥᱤᱭᱟᱞ ᱟᱱᱟᱣᱩᱱᱥᱢᱮᱱᱴ ᱦᱩᱭᱩᱜᱼᱟ, ᱛᱚ ᱱᱚᱣᱟ ᱫᱚ ᱠᱟᱹᱴᱤᱡ ᱢᱟᱨᱟᱝ ᱫᱚ ᱵᱟᱝ ᱦᱩᱭᱩᱜᱼᱟ᱾ ᱡᱮᱞᱮᱠᱟ ᱱᱚᱣᱟ ᱨᱮᱱᱟᱜ ᱯᱨᱤᱢᱤᱭᱟᱨ ᱦᱩᱭ ᱞᱮᱱᱟ, ᱡᱮᱞᱮᱠᱟ ᱱᱚᱣᱟ ᱨᱮᱱᱟᱜ ᱟᱭᱢᱟ ᱪᱤᱡᱽ, ᱢᱚᱛᱞᱚᱵ ᱦᱟᱨ ᱮᱠ ᱪᱤᱡᱽ ᱱᱤᱛᱚᱜ ᱵᱚᱦᱩᱛ ᱡᱚᱞᱫᱤ ᱟᱵᱚ ᱯᱟᱛᱟ ᱪᱟᱞᱟᱣ ᱟᱵᱚᱱ ᱠᱟᱱᱟ, ᱡᱮᱭᱥᱮ ᱠᱤ ᱛᱷᱤᱭᱮᱴᱟᱨ ᱯᱞᱟᱱᱤᱝ, ᱟᱭᱢᱟ ᱜᱟᱱ ᱪᱤᱡᱽ ᱯᱚᱨᱮ ᱱᱤᱨᱵᱷᱚᱨ ᱫᱟ᱾ ᱟᱨ ᱱᱤᱛᱚᱜ ᱫᱚ ᱥᱟᱣᱟᱞ ᱠᱟᱱᱟ ᱠᱤ ᱟᱨᱡᱩᱱ 2 ᱤᱫᱤ ᱠᱟᱛᱮ ᱟᱠᱷᱤᱨ ᱱᱤᱱ ᱢᱟᱨᱟᱝ ᱪᱟᱨᱪᱟ ᱪᱮᱫᱟᱜ ᱢᱮᱱᱟᱜᱼᱟ? ᱪᱮᱫᱟᱜ ᱛᱤᱦᱤᱧ ᱥᱳᱥᱟᱞ ᱢᱤᱰᱤᱭᱟ ᱨᱮ ᱱᱤᱱᱟᱹᱜ ᱡᱟᱹᱥᱛᱤ ᱪᱟᱨᱪᱟ ᱢᱮᱱᱟᱜᱼᱟ? ᱜᱟᱛᱮ ᱠᱚ, ᱚᱯᱷᱤᱥᱤᱭᱟᱞ ᱤᱱᱯᱷᱚᱨᱢᱮᱥᱚᱱ ᱟᱨᱡᱩᱱ 2 ᱢᱤᱫᱴᱮᱡ ᱥᱤᱱᱮᱢᱮᱴᱤᱠ ᱭᱩᱱᱤᱵᱷᱟᱨᱥ ᱨᱮᱱᱟᱜ ᱦᱤᱥᱥᱟ ᱠᱚ ᱞᱟᱹᱭ ᱠᱟᱜᱼᱟ, ᱡᱟᱦᱟᱸᱛᱮ ᱱᱚᱣᱟ ᱨᱮᱱ ᱡᱟᱦᱟᱸ ᱯᱷᱤᱞᱢ ᱢᱮᱠᱟᱨᱥ ᱢᱮᱱᱟᱭᱟ, ᱩᱱᱤᱭᱟᱜ ᱡᱟᱦᱟᱸ ᱵᱷᱤᱡᱚᱱ ᱢᱮᱱᱟᱜᱼᱟ, ᱩᱱᱤ ᱥᱟᱹᱦᱤ ᱛᱟᱹᱨᱤᱠᱟ ᱛᱮ ᱟᱜᱟᱨ ᱥᱟᱱᱛᱷᱟᱞᱤ ᱚᱰᱤᱭᱮᱱᱥ ᱠᱮ ᱵᱤᱪ ᱨᱮ ᱟᱹᱜᱩ ᱠᱮᱫᱟᱭ ᱢᱮᱱᱠᱷᱟᱱ, ᱟᱜᱟᱨ ᱮ ᱥᱟᱯᱷᱚᱞ ᱱᱟ ᱢᱮᱱᱠᱷᱟᱱ, ᱥᱟᱠᱥᱮᱥᱯᱷᱩᱞ ᱮ ᱦᱩᱭᱱᱟ ᱢᱮᱱᱠᱷᱟᱱ, ᱥᱟᱱᱛᱷᱟᱞᱤ ᱥᱤᱱᱮᱢᱟ ᱨᱮᱱᱟᱜ ᱥᱟᱱᱟᱢ ᱠᱷᱚᱱ ᱤᱱᱴᱟᱨᱮᱥᱴᱤᱝ ᱯᱷᱤᱞᱢ ᱱᱚᱣᱟ ᱟᱨᱡᱩᱱ 2 ᱯᱷᱤᱞᱢ ᱫᱚ ᱦᱩᱭᱩᱜᱼᱟ᱾ ᱪᱮᱫᱟᱜ ᱥᱮ ᱫᱚᱨᱥᱚᱠ ᱥᱤᱨᱤᱯ ᱠᱟᱦᱟᱱᱤ ᱫᱚ ᱵᱟᱠᱚ ᱧᱮᱞ ᱫᱟ, ᱫᱚᱨᱥᱚᱠ ᱥᱤᱨᱤᱯ ᱠᱟᱦᱟᱱᱤ ᱫᱚ ᱵᱟᱠᱚ ᱧᱮᱞ ᱫᱟ, ᱠᱮᱢᱨᱟ ᱣᱟᱨᱠ ᱪᱮᱫ ᱞᱮᱠᱟ ᱢᱮᱱᱟᱜᱼᱟ, ᱮᱠᱥᱚᱱ ᱪᱮᱫ ᱞᱮᱠᱟ ᱢᱮᱱᱟᱜᱼᱟ, ᱢᱤᱭᱩᱡᱤᱠ ᱪᱮᱫ ᱞᱮᱠᱟ ᱢᱮᱱᱟᱜᱼᱟ, ᱠᱮᱨᱮᱠᱴᱟᱨ ᱛᱤᱱᱟᱹᱜ ᱥᱴᱨᱚᱝ ᱢᱮᱱᱟᱜᱼᱟ, ᱟᱨ ᱥᱟᱱᱟᱢ ᱠᱷᱚᱱ ᱡᱟᱹᱨᱩᱨᱤ ᱵᱟᱛ ᱠᱤ ᱯᱷᱤᱞᱢ ᱥᱩᱨᱩ ᱠᱷᱚᱱ ᱞᱮ ᱠᱟᱛᱮ ᱢᱩᱪᱟᱹᱫ ᱦᱟᱹᱵᱤᱡ ᱛᱮ ᱪᱮᱫ ᱚᱰᱤᱭᱮᱱᱥ ᱛᱚᱞ ᱠᱟᱛᱮ ᱫᱚᱦᱚ ᱫᱟᱲᱮ ᱠᱚᱣᱟᱭ, ᱥᱟᱱᱟᱢ ᱠᱷᱚᱱ ᱢᱟᱨᱟᱝ ᱠᱟᱛᱷᱟ ᱱᱚᱣᱟ ᱠᱟᱱᱟ᱾ ᱟᱨᱡᱩᱱ 2 ᱨᱮ ᱱᱚᱣᱟ ᱠᱚ ᱪᱤᱡᱽ ᱩᱫᱩᱜ ᱞᱟᱹᱜᱤᱫ ᱛᱮ ᱟᱹᱰᱤ ᱫᱷᱮᱭᱟᱱ ᱟᱨ ᱠᱳᱥᱤᱥ ᱠᱟᱜᱼᱟ ᱠᱚ᱾ ᱟᱜᱟᱨ ᱟᱨᱡᱩᱱ 2 ᱨᱮᱱᱟᱜ ᱤᱱᱛᱮᱡᱟᱨ ᱟᱯᱮ ᱦᱚᱸᱯᱮ ᱤᱱᱛᱮᱡᱟᱨ ᱫᱟ, ᱛᱚ ᱱᱚᱣᱟ ᱛᱤᱱ ᱪᱤᱡᱽ, ᱱᱚᱣᱟ ᱯᱮᱭᱟ ᱪᱤᱡᱽ ᱨᱮ ᱟᱯᱮ ᱠᱷᱟᱥ ᱠᱟᱨ ᱱᱚᱡᱚᱨ ᱡᱟᱹᱨᱩᱲ ᱯᱮ ᱫᱚᱦᱚᱭ ᱛᱟᱵᱚᱱᱟ᱾ ᱯᱮᱦᱞᱤ ᱪᱤᱡᱽ ᱫᱚ ᱦᱩᱭᱩᱜ ᱠᱟᱱᱟ ᱚᱯᱷᱤᱥᱤᱭᱟᱞ ᱴᱨᱮᱞᱟᱨ, ᱩᱥᱠᱮ ᱵᱟᱫ ᱱᱟᱭᱟ ᱯᱨᱚᱢᱳᱥᱚᱱ ᱵᱷᱤᱰᱤᱭᱳ, ᱫᱩᱥᱨᱤ ᱪᱤᱡᱽ ᱫᱚ ᱦᱩᱭᱩᱜ ᱠᱟᱱ ᱛᱟᱵᱚᱱᱟ ᱢᱮᱠᱟᱨᱥ ᱟᱜ ᱡᱟᱦᱟᱸ ᱚᱯᱷᱤᱥᱤᱭᱟᱞ ᱨᱤᱞᱤᱡᱽ ᱰᱮᱴ ᱢᱮᱱᱟᱜᱼᱟ, ᱟᱱᱟᱣᱩᱱᱥᱢᱮᱱᱴ ᱢᱮᱱᱟᱜᱼᱟ, ᱟᱨ ᱛᱤᱥᱨᱤ ᱵᱟᱛ ᱫᱚ ᱡᱟᱦᱟᱸ ᱦᱩᱭᱩᱜ ᱠᱟᱱᱟ ᱜᱟᱛᱮ ᱠᱚ, ᱚᱱᱟ ᱫᱚ ᱛᱷᱤᱭᱮᱴᱟᱨ ᱭᱟ ᱚᱯᱷᱤᱥᱤᱭᱟᱞ ᱰᱤᱥᱴᱨᱤᱵᱤᱭᱩᱥᱚᱱ ᱤᱱᱯᱷᱚᱨᱢᱮᱥᱚᱱ᱾ ᱡᱟᱵ ᱱᱚᱣᱟ ᱟᱜᱟᱨ ᱯᱮᱭᱟ ᱡᱟᱱᱠᱟᱨᱤ ᱟᱵᱚ ᱴᱷᱮᱡ ᱠᱚᱱᱯᱷᱟᱨᱢᱚᱜᱼᱟ, ᱛᱟᱵ ᱜᱮ ᱟᱵᱚ ᱨᱤᱞᱤᱡᱽ ᱰᱮᱴ ᱞᱟᱹᱭ ᱠᱟᱛᱮ ᱠᱳᱭ ᱵᱷᱤ ᱠᱚᱱᱯᱷᱤᱭᱩᱡᱚᱱ ᱟᱵᱚᱣᱟᱜ ᱫᱤᱢᱟᱜᱽ ᱨᱮ ᱵᱟᱝ ᱛᱟᱦᱮᱱᱟ ᱟᱨ ᱯᱩᱨᱟᱹ ᱠᱮ ᱯᱩᱨᱟᱹ ᱠᱚᱱᱯᱷᱤᱭᱩᱡᱚᱱ ᱪᱟᱵᱟ ᱩᱛᱟᱹᱨᱚᱜᱼᱟ᱾ ᱚᱱᱟᱛᱮ ᱥᱳᱥᱟᱞ ᱢᱤᱰᱤᱭᱟ ᱨᱮ ᱪᱟᱞᱟᱜ ᱠᱟᱱ ᱰᱮᱴ ᱧᱮᱞ ᱠᱟᱛᱮ ᱛᱩᱨᱟᱹᱱᱛ ᱟᱞᱚᱯᱮ ᱵᱤᱥᱣᱟᱹᱥᱚᱜ ᱛᱟᱵᱚᱱᱟ, ᱪᱮᱫᱟᱜ ᱥᱮ ᱱᱮᱛᱟᱨ ᱥᱳᱥᱟᱞ ᱢᱤᱰᱤᱭᱟ ᱨᱮ ᱚᱱᱠᱟᱱᱟᱜ ᱪᱤᱡᱽ ᱦᱚᱸ ᱯᱷᱟᱹᱭᱞᱟᱹᱜ ᱠᱟᱱᱟ ᱡᱟᱦᱟᱸ ᱫᱚ ᱢᱚᱛᱞᱚᱵ ᱡᱟᱹᱨᱩᱨᱤ ᱵᱟᱹᱱᱩᱜᱼᱟ᱾ ᱟᱨᱡᱩᱱ 2 ᱤᱫᱤ ᱠᱟᱛᱮ ᱮᱠᱥᱟᱭᱤᱴᱢᱮᱱᱴ ᱵᱤᱞᱠᱩᱞ ᱥᱟᱯ ᱧᱮᱞᱚᱜ ᱠᱟᱱᱟ ᱠᱤ ᱚᱯᱷᱤᱥᱤᱭᱟᱞ ᱴᱨᱮᱞᱟᱨ ᱦᱮᱡ ᱪᱩᱠᱟᱹᱣ ᱠᱟᱱᱟ᱾ ᱯᱷᱤᱞᱢ ᱨᱮᱱᱟᱜ ᱡᱟᱦᱟᱸ ᱠᱟᱥᱴ ᱢᱮᱱᱟᱜᱼᱟ, ᱢᱮᱠᱟᱨᱥ ᱡᱟᱦᱟᱸ ᱡᱟᱱᱠᱟᱨᱤ ᱠᱚ ᱡᱮ ᱮᱢ ᱠᱟᱫᱟ, ᱚᱱᱟ ᱦᱮᱡ ᱪᱩᱠᱟᱹᱣ ᱠᱟᱱᱟ᱾ ᱟᱨ ᱱᱚᱣᱟ ᱨᱮ ᱡᱟᱦᱟᱸ ᱠᱤᱥᱢᱚᱛ ᱯᱟᱦᱟᱱ ᱟᱨ ᱵᱤᱠᱨᱚᱢ ᱞᱮᱠᱟᱱ ᱱᱟᱭᱟ ᱠᱮᱨᱮᱠᱴᱟᱨ ᱨᱮᱱᱟᱜ ᱪᱟᱨᱪᱟ ᱟᱹᱰᱤ ᱡᱟᱹᱥᱛᱤ ᱢᱮᱱᱟᱜᱼᱟ ᱜᱟᱛᱮ ᱠᱚ᱾ ᱞᱮᱠᱤᱱ ᱟᱯᱮ ᱥᱟᱱᱛᱷᱟᱞᱤ ᱚᱰᱤᱭᱮᱱᱥ ᱛᱤᱱᱟᱹᱜ ᱡᱟᱹᱥᱛᱤ ᱮᱠᱥᱟᱭᱴᱮᱰ ᱢᱮᱱᱟᱜ ᱯᱮᱭᱟ ᱱᱚᱣᱟ ᱯᱷᱤᱞᱢ ᱤᱫᱤ ᱠᱟᱛᱮ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱥᱟᱱᱛᱷᱟᱞᱤ ᱨᱮᱱᱟᱜ one of the best and cinematic and dragon camera, 5 crore ᱨᱮᱱᱟᱜ ᱠᱮᱢᱨᱟ ᱛᱮ ᱱᱚᱣᱟ ᱯᱷᱤᱞᱢ ᱫᱚ ᱥᱩᱴ ᱦᱩᱭ ᱠᱟᱱᱟ᱾ ᱟᱜᱟᱨ ᱥᱩᱴᱤᱝ ᱠᱮ ᱰᱩᱨᱮᱥᱚᱱ ᱨᱮ ᱟᱜᱟᱨ ᱱᱚᱣᱟ ᱯᱷᱤᱞᱢ ᱠᱮ ᱵᱟᱨᱮ ᱛᱮ ᱟᱯᱮ ᱛᱷᱚᱲᱟ ᱵᱚᱦᱩᱛ ᱦᱚᱸ ᱟᱯᱰᱮᱴ ᱯᱮ ᱧᱮᱞ ᱠᱟᱜᱼᱟ, ᱢᱮᱱᱠᱷᱟᱱ ᱟᱯᱮ ᱡᱚᱛᱚ ᱦᱚᱲᱟᱜ ᱡᱟᱱᱠᱟᱨᱤ ᱢᱮᱱᱟᱜ ᱛᱟᱯᱮ ᱜᱮᱭᱟ᱾ ᱟᱹᱰᱤ ᱱᱮᱠᱥᱴ ᱞᱮᱵᱮᱞ ᱨᱮᱱᱟᱜ VFX, ᱡᱮᱥᱮ ᱟᱯᱮ ᱴᱨᱮᱞᱟᱨ ᱣᱟᱜᱮᱨᱟ ᱯᱮ ᱧᱮᱞ ᱪᱩᱠᱟᱹᱣ ᱟᱠᱟᱫ ᱜᱮᱭᱟ, ᱛᱚ ᱟᱹᱰᱤ ᱡᱚᱵᱚᱨᱡᱚᱥᱛ ᱦᱤᱡᱩᱜᱼᱟ᱾ ᱟᱨ ᱩᱢᱤᱫ ᱢᱮᱱᱟᱜᱼᱟ ᱠᱤ ᱱᱚᱣᱟ ᱯᱷᱤᱞᱢ ᱫᱚ ᱫᱩᱨᱜᱟ ᱯᱩᱡᱟ, ᱠᱟᱞᱤ ᱯᱩᱡᱟ ᱟᱨ ᱱᱚᱣᱟ ᱟᱵᱚᱣᱟᱜ ᱯᱩᱨᱟᱹ 2026 ᱨᱮᱜᱮ ᱦᱤᱡᱩᱜ ᱨᱮᱱᱟᱜ ᱩᱢᱤᱫ ᱢᱮᱱᱟᱜᱼᱟ᱾ ᱞᱮᱠᱤᱱ ᱮᱠᱡᱮᱠᱴᱞᱤ ᱯᱷᱤᱠᱥ ᱰᱮᱴ ᱢᱤᱫᱴᱮᱡ ᱫᱚ ᱵᱟᱵᱚᱱ ᱢᱮᱱ ᱫᱟᱲᱮᱭᱟᱜᱼᱟ᱾ ᱱᱚᱣᱟ ᱞᱟᱹᱜᱤᱫ ᱛᱮᱫᱚ ᱚᱯᱷᱤᱥᱤᱭᱟᱞ ᱟᱱᱟᱣᱩᱱᱥᱢᱮᱱᱴ ᱨᱮᱱᱟᱜ ᱤᱱᱛᱮᱡᱟᱨ ᱦᱩᱭᱩᱜ ᱛᱟᱵᱚᱱᱟ᱾ ᱟᱨ ᱱᱚᱣᱟ ᱠᱷᱟᱹᱛᱤᱨ ᱛᱮᱜᱮ ᱛᱤᱦᱤᱧ ᱟᱨᱡᱩᱱ 2 ᱡᱟᱦᱟᱸ ᱢᱩᱵᱷᱤ ᱢᱮᱱᱟᱜᱼᱟ, ᱟᱹᱰᱤ ᱡᱟᱹᱥᱛᱤ ᱪᱟᱨᱪᱟ ᱨᱮ ᱵᱟᱱᱟ ᱦᱩᱣᱟ ᱢᱮᱱᱟᱜᱼᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ ᱦᱟᱸᱜ᱾ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱨᱮ ᱡᱟᱹᱨᱩᱲ ᱯᱮ ᱚᱞ ᱛᱟᱵᱚᱱᱟ᱾ ᱡᱷᱟᱲᱠᱷᱚᱸᱰ ᱨᱮᱱᱟᱜ ᱚᱠᱟᱴᱟᱜ ᱡᱤᱞᱟ ᱠᱷᱚᱱ ᱱᱚᱣᱟ ᱵᱷᱤᱰᱤᱭᱳ ᱯᱮ ᱧᱮᱞ ᱮᱫᱟ, ᱟᱨ ᱜᱚᱰᱰᱟ ᱡᱤᱞᱟ ᱨᱮ ᱱᱚᱣᱟ ᱯᱷᱤᱞᱢ ᱫᱚ ᱡᱟᱫᱟᱛᱟᱨ ᱮᱨᱤᱭᱟ ᱨᱮ ᱥᱩᱴᱤᱝ ᱦᱩᱭ ᱠᱟᱱᱟ᱾ ᱣᱮᱥᱮ ᱛᱚ ᱡᱷᱟᱲᱠᱷᱚᱸᱰ, ᱱᱮᱯᱟᱞ ᱟᱨ ᱵᱚᱱ ᱢᱮᱱ ᱫᱟᱲᱮᱭᱟᱜᱼᱟ ᱵᱷᱟᱨᱚᱛ ᱨᱮᱱᱟᱜ ᱟᱞᱟᱜᱽ ᱟᱞᱟᱜᱽ ᱨᱟᱡᱽ ᱨᱮ ᱦᱩᱭ ᱠᱟᱱᱟ, ᱞᱮᱠᱤᱱ ᱜᱚᱰᱰᱟ ᱨᱮᱦᱚᱸ ᱠᱩᱪ ᱥᱤᱱ ᱥᱩᱴᱤᱝ ᱦᱩᱭ ᱠᱟᱱᱟ᱾ ᱟᱜᱟᱨ ᱜᱚᱰᱰᱟ ᱨᱮ ᱱᱚᱣᱟ ᱨᱮᱱᱟᱜ ᱥᱩᱴᱤᱝ ᱯᱮ ᱧᱮᱞ ᱠᱟᱜ ᱢᱮᱱᱠᱷᱟᱱ ᱡᱟᱹᱨᱩᱲ ᱯᱮ ᱞᱟᱹᱭ ᱛᱟᱵᱚᱱᱟ᱾ ᱵᱟᱠᱤ ᱵᱚᱱ ᱧᱟᱯᱟᱢ ᱠᱟᱱᱟ ᱦᱟᱸᱜ ᱟᱨ ᱢᱤᱫᱴᱮᱡ ᱱᱚᱝᱠᱟ ᱜᱮ ᱤᱱᱯᱷᱚᱨᱢᱮᱴᱤᱵᱷ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ ᱦᱟᱸᱜ᱾ ᱢᱟ ᱮᱱᱠᱷᱟᱱ ᱤᱧ ᱛᱚᱨᱚᱯ ᱥᱮᱫ ᱠᱷᱚᱱ ᱡᱚᱦᱟᱨ᱾